ᱨᱟᱹᱥᱠᱟᱹ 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 ᱜᱮ ᱥᱮᱴᱮᱨᱮᱱᱟ, ᱰᱤᱜᱽᱞᱟᱹ ᱰᱤᱜᱽᱞᱤ ᱥᱮᱴᱮᱨᱮᱱᱟ᱾ ᱟᱞᱮ ᱢᱚᱦᱮᱥᱱᱚᱫᱤ ᱠᱷᱮᱛ ᱥᱤᱫᱩ ᱠᱟᱹᱱᱦᱩ ᱠᱞᱟᱵᱽ ᱨᱮᱭᱟᱜ ᱡᱟᱛᱨᱟ ᱜᱟᱹᱰᱤ ᱱᱚᱜᱼᱚᱭ ᱵᱟᱪᱷᱟ ᱥᱮᱴᱮᱨᱮᱱᱟ᱾ ᱚᱱᱟ ᱛᱮᱜᱮ ᱛᱚ ᱵᱟᱡᱟᱨ ᱜᱟᱹᱰᱤ ᱥᱮᱴᱮᱨ ᱛᱚᱨᱟ ᱦᱟᱲᱟᱢ ᱵᱩᱲᱦᱤ ᱠᱚ ᱥᱟᱢᱴᱟᱣ ᱮᱱᱟ᱾ ᱟᱨ ᱢᱚᱦᱮᱥᱱᱚᱫᱤ ᱪᱮᱠ ᱯᱳᱥᱴ ᱨᱮᱭᱟᱜ ᱡᱟᱛᱨᱟ ᱠᱷᱚᱵᱚᱨ ᱟᱸᱡᱚᱢ ᱛᱚᱨᱟ ᱠᱚᱲᱟ ᱠᱩᱲᱤ ᱠᱚ ᱠᱟᱢᱥᱟᱣ ᱮᱱᱟ, ᱠᱚᱲᱟ ᱠᱩᱲᱤ ᱠᱚ ᱠᱟᱢᱥᱟᱣ ᱮᱱᱟ᱾ ᱟᱸᱜᱟ ᱛᱚᱨᱟ ᱵᱷᱳᱨ ᱨᱮᱭᱟᱜ ᱱᱟᱥᱮ ᱨᱮᱭᱟᱲ ᱱᱟᱥᱮ ᱞᱚᱞᱚ ᱦᱤᱸᱥᱤᱫ ᱦᱚᱭᱛᱮ, ᱟᱸᱜᱟ ᱛᱚᱨᱟ ᱵᱷᱳᱨ ᱨᱮᱭᱟᱜ ᱱᱟᱥᱮ ᱨᱮᱭᱟᱲ ᱱᱟᱥᱮ ᱞᱚᱞᱚ ᱦᱤᱸᱥᱤᱫ ᱦᱚᱭᱛᱮ, ᱢᱚᱦᱮᱥᱱᱚᱫᱤ ᱪᱮᱠ ᱯᱳᱥᱴ ᱥᱤᱫᱩ ᱠᱟᱹᱱᱦᱩ ᱜᱷᱩᱴᱩ ᱨᱮᱭᱟᱜ ᱱᱮᱣᱛᱟ ᱜᱤᱨᱟᱹ ᱨᱩᱰᱞᱟᱹᱣ ᱥᱮᱴᱮᱨᱮᱱᱟ ᱟᱯᱮ ᱠᱚ ᱛᱟᱞᱟᱛᱮ᱾ ᱢᱟ ᱛᱚᱵᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱫᱟᱨᱟᱭ ᱠᱟᱱ ᱱᱮᱰᱟ ᱜᱚᱴᱟᱣ ᱟᱠᱟᱱ ᱢᱟᱦᱟ ᱦᱤᱞᱳᱜ, ᱤᱝᱨᱮᱡᱤ 11/10/2024, ᱥᱩᱠᱨᱚᱵᱟᱨ, ᱫᱩᱨᱜᱟᱹ ᱯᱩᱡᱟᱹ ᱞᱮᱥᱟᱲᱦᱮᱫ ᱛᱮ ᱨᱤᱛ ᱧᱤᱫᱟᱹ ᱥᱟᱱᱛᱟᱲᱤ ᱜᱟᱭᱟᱱ ᱞᱮ ᱥᱟᱯᱲᱟᱣ ᱟᱠᱟᱫᱟ᱾ ᱚᱱᱚᱞᱤᱭᱟᱹ ᱢᱟᱱ ᱵᱟᱞᱚᱠᱨᱟᱢ ᱥᱚᱨᱮᱱ ᱜᱚᱢᱠᱮ ᱛᱟᱹᱠᱤᱱᱟᱜ ᱱᱮᱥᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱫᱟᱜ ᱨᱚᱫᱚᱱ ᱛᱮ ᱜᱟᱵᱟᱱ ᱟᱠᱟᱱ, ᱫᱩᱞᱟᱹᱲ ᱫᱩᱯᱞᱟᱹᱲ ᱛᱮ ᱯᱮᱨᱮᱡ ᱟᱠᱟᱱ, ᱮᱱᱮᱡ ᱥᱮᱨᱮᱧ ᱛᱮ ᱟᱸᱫᱳᱲ ᱟᱠᱟᱱ ᱥᱟᱶᱛᱟ ᱟᱹᱨᱤ ᱫᱩᱠᱷᱟᱹᱞᱤ ᱜᱟᱭᱟᱱ ᱞᱩᱜᱩ ᱵᱩᱨᱩ ᱨᱮ ᱥᱮᱸᱜᱮᱞ ᱜᱤᱰᱤ, ᱡᱟᱶᱟᱭ ᱚᱲᱟᱜ ᱨᱮ ᱯᱮᱲᱟ ᱫᱤᱫᱤ᱾ ᱞᱩᱜᱩ ᱵᱩᱨᱩ ᱨᱮ ᱥᱮᱸᱜᱮᱞ ᱜᱤᱰᱤ, ᱡᱟᱶᱟᱭ ᱚᱲᱟᱜ ᱨᱮ ᱯᱮᱲᱟ ᱫᱤᱫᱤ᱾ ᱞᱩᱜᱩ ᱵᱩᱨᱩ ᱨᱮ ᱥᱚᱦᱚᱨ ᱥᱮᱴᱮᱨᱚᱜ ᱠᱟᱱᱟᱭ ᱜᱟᱰᱰᱟ ᱨᱮᱭᱟᱜ ᱛᱩ ᱫᱟᱜ ᱞᱮᱠᱟ ᱠᱷᱮᱧᱪᱮᱨ ᱟᱛᱮ᱾ ᱥᱚᱦᱚᱨ ᱥᱮᱴᱮᱨᱚᱜ ᱠᱟᱱᱟᱭ ᱫᱚᱨᱭᱟ ᱨᱮᱭᱟᱜ ᱰᱷᱮᱣ ᱫᱟᱜ ᱞᱮᱠᱟ ᱜᱩᱲᱫᱟᱹᱣ ᱟᱛᱮ᱾ ᱦᱤᱨᱟᱹ ᱞᱮᱠᱟᱱ ᱵᱟᱪᱷᱟ ᱪᱩᱲᱩᱠ ᱪᱩᱲᱩᱠ ᱯᱷᱟᱹᱱᱴᱤᱞ ᱟᱛᱮ᱾ ᱟᱨᱦᱚᱸ ᱛᱟᱹᱨᱩᱵ ᱞᱮᱠᱟᱱᱟᱜ ᱵᱟᱪᱷᱟ 12 ᱦᱟᱛ ᱫᱚᱱ ᱟᱛᱮ᱾ ᱟᱨ ᱛᱤᱨᱮ ᱛᱟᱦᱮᱱ ᱠᱟᱱᱟᱭ ᱡᱟᱛᱨᱟ ᱞᱩᱜᱩ ᱵᱩᱨᱩ ᱚᱯᱮᱨᱟ ᱵᱟᱢᱯᱟᱨ ᱱᱟᱭᱤᱴ ᱫᱷᱟᱢᱟᱠᱟ᱾ ᱡᱟᱛᱨᱟ ᱞᱩᱜᱩ ᱵᱩᱨᱩ ᱚᱯᱮᱨᱟ ᱥᱩᱯᱟᱨ ᱵᱟᱢᱯᱟᱨ ᱱᱟᱭᱤᱴ ᱫᱷᱟᱢᱟᱠᱟ᱾ ᱦᱤᱱᱫᱤ ᱯᱷᱤᱞᱢ ᱥᱤᱱᱮᱢᱟ ᱞᱮᱠᱟ ᱦᱩᱭᱩᱜ ᱞᱟᱹᱜᱤᱫᱚᱜᱼᱟ᱾ ᱦᱟᱞᱟᱭ ᱦᱟᱞᱟᱭ ᱫᱷᱟᱢᱟᱠᱟ, ᱫᱟᱞᱟᱭ ᱫᱟᱞᱟᱭ ᱫᱷᱟᱢᱟᱠᱟ᱾ ᱜᱟᱨᱞᱟ ᱜᱩᱨᱞᱟ ᱫᱷᱟᱢᱟᱠᱟ, ᱜᱟᱨᱢᱟ ᱜᱟᱨᱢᱤ ᱫᱷᱟᱢᱟᱠᱟ᱾ ᱦᱮᱸ, ᱢᱟ ᱛᱚᱵᱮ ᱡᱟᱛᱨᱟ ᱧᱮᱧᱮᱞ ᱯᱮᱲᱟ ᱦᱚᱲ ᱠᱚ, ᱱᱮᱰᱟᱣᱟᱠᱟᱱ ᱜᱚᱴᱟᱣᱟᱠᱟᱱ ᱢᱟᱦᱟ ᱦᱤᱞᱳᱜ, ᱤᱝᱨᱮᱡᱤ 10/10/2024 ᱥᱩᱠᱨᱚᱵᱟᱨ ᱫᱤᱱ ᱡᱟᱛᱨᱟ ᱧᱮᱧᱮᱞ ᱫᱚ ᱟᱞᱚᱵᱚᱱ ᱦᱤᱲᱤᱧ ᱢᱟ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ VIP 200 ᱴᱟᱠᱟ, ᱯᱮᱭᱟᱨ 150 ᱴᱟᱠᱟ, ᱚᱛ ᱨᱮ 100 ᱴᱟᱠᱟ, ᱜᱤᱫᱽᱨᱟᱹ ᱠᱚᱣᱟᱜ ᱦᱟᱯ ᱴᱤᱠᱤᱴ 50 ᱴᱟᱠᱟ ᱥᱩᱢᱩᱝ᱾ ᱫᱤᱥᱟᱹ ᱩᱫᱩᱜ ᱨᱮ ᱴᱷᱟᱲᱩᱥ ᱫᱚᱨᱠᱟᱨ, ᱥᱟᱰᱮ ᱡᱚᱲᱟᱣ ᱨᱮ ᱢᱚᱦᱮᱥᱣᱚᱨ ᱥᱚᱨᱮᱱ, ᱠᱷᱩᱫᱤᱨᱟᱢ ᱴᱩᱰᱩ, ᱥᱤᱵᱟ ᱥᱚᱨᱮᱱ, ᱥᱟᱶᱛᱮ ᱵᱟᱹᱵᱩ ᱥᱩᱵᱷᱟᱥ ᱢᱩᱨᱢᱩ᱾ ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱚᱛ ᱨᱮ 100 ᱴᱟᱠᱟ, 100 ᱴᱟᱠᱟ, 100 ᱴᱟᱠᱟ ᱟᱨ ᱢᱟᱹᱪᱤ ᱨᱮ 150 ᱴᱟᱠᱟ, 150 ᱴᱟᱠᱟ, 150 ᱴᱟᱠᱟ ᱥᱩᱢᱩᱝ᱾ ᱦᱮᱸ, ᱴᱤᱠᱤᱴ ᱨᱮᱭᱟᱜ ᱜᱚᱱᱚᱝ ᱫᱚ ᱦᱩᱭᱩᱜ ᱠᱟᱱᱟ ᱚᱛ ᱨᱮ 100 ᱴᱟᱠᱟ, ᱢᱟᱹᱪᱤ ᱨᱮ 150 ᱴᱟᱠᱟ, ᱚᱛ ᱨᱮᱫᱚ 100 ᱴᱟᱠᱟ ᱟᱨ ᱢᱟᱹᱪᱤ ᱨᱮᱫᱚ 150 ᱴᱟᱠᱟ ᱥᱩᱢᱩᱝ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱠᱚ᱾ ᱜᱚ ᱠᱟᱱ, ᱵᱟᱵᱟ ᱠᱟᱱ, ᱱᱟᱱᱟ ᱠᱟᱱ, ᱠᱩᱢᱟᱹᱝ ᱠᱟᱱ, ᱫᱟᱫᱟ ᱠᱟᱱ, ᱦᱤᱞᱤ ᱠᱟᱱ, ᱫᱟᱹᱭ ᱠᱟᱱ, ᱛᱮᱧᱟᱝ ᱠᱟᱱ, ᱥᱟᱶ ᱥᱟᱶᱛᱮ ᱪᱮᱨᱚ ᱵᱮᱨᱚ ᱪᱮᱬᱮ ᱞᱮᱠᱟ ᱴᱟᱢᱠᱟ ᱴᱩᱠᱩᱨ ᱟᱠᱟ ᱵᱟᱹᱫᱩᱲ ᱞᱮᱠᱟ ᱦᱩᱰᱤᱧ ᱦᱩᱰᱤᱧ ᱵᱤᱴᱤ ᱵᱟᱹᱵᱩ ᱛᱟᱠᱚ᱾ ᱛᱮ ᱫᱮᱞᱟ ᱟᱹᱰᱤ ᱫᱤᱱ ᱵᱟᱫ ᱨᱮ ᱨᱟᱹᱥᱠᱟᱹ ᱡᱟᱞᱟ ᱢᱤᱫ ᱫᱤᱱ ᱥᱟᱛ ᱨᱮ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱠᱚ ᱟᱹᱰᱤ ᱠᱷᱟᱱ ᱟᱹᱰᱤ ᱨᱟᱹᱥᱠᱟᱹ ᱜᱮᱞᱮ ᱱᱮᱣᱛᱟ ᱵᱟᱹᱲᱛᱤᱭᱮᱫ ᱯᱮ᱾ ᱟᱞᱮ ᱢᱚᱦᱮᱥᱱᱚᱫᱤ ᱪᱮᱠ ᱯᱳᱥᱴ ᱥᱤᱫᱩ ᱠᱟᱹᱱᱦᱩ ᱠᱞᱟᱵᱽ ᱨᱮᱱ ᱱᱮᱜᱮ ᱦᱟᱨᱟ ᱜᱚᱫᱚᱜ ᱠᱟᱫᱟ ᱠᱟᱫᱟ ᱠᱟᱰᱟ ᱯᱟᱦᱞᱢᱟᱱ ᱞᱮᱠᱟᱱ ᱠᱮᱴᱮᱡ ᱠᱮᱴᱮᱡ ᱡᱩᱣᱟᱹᱱ ᱫᱤᱞᱜᱟᱹᱨᱤᱭᱟᱹ ᱠᱚᱲᱟ ᱠᱚᱣᱟᱜ ᱠᱩᱨᱩᱢᱩᱴᱩ ᱛᱮ ᱟᱨ ᱢᱟᱨᱮ ᱢᱩᱱᱰᱷᱟᱹᱨ ᱯᱩᱨᱩᱫᱷᱩᱞ ᱦᱟᱲᱟᱢ ᱠᱚᱣᱟᱜ ᱫᱤᱞ ᱫᱟᱲᱮ ᱛᱮ ᱩᱫᱩᱜ ᱥᱚᱫᱚᱨ ᱦᱚᱪᱚᱭ ᱫᱟᱠᱚ ᱢᱤᱫ ᱧᱤᱫᱟᱹ ᱥᱟᱱᱛᱟᱲᱤ ᱜᱟᱭᱟᱱ ᱞᱩᱜᱩ ᱵᱩᱨᱩ ᱨᱮ ᱥᱮᱸᱜᱮᱞ ᱜᱤᱫᱤ, ᱡᱟᱶᱟᱭ ᱚᱲᱟᱜ ᱨᱮ ᱯᱮᱲᱟ ᱫᱤᱫᱤ᱾ ᱞᱩᱜᱩ ᱵᱩᱨᱩ ᱨᱮ ᱥᱮᱸᱜᱮᱞ ᱜᱤᱫᱤ, ᱡᱟᱶᱟᱭ ᱚᱲᱟᱜ ᱨᱮ ᱯᱮᱲᱟ ᱫᱤᱫᱤ᱾ ᱟᱥᱟ ᱛᱟᱦᱮᱸ ᱠᱟᱱᱟ ᱥᱟᱹᱨᱤ ᱠᱟᱛᱷᱟ ᱛᱟᱦᱮᱸ ᱠᱟᱱᱟ, ᱛᱟᱦᱮᱸ ᱠᱟᱱᱟ ᱥᱩᱞᱩᱠ ᱨᱤᱨᱟᱹ᱾ ᱚ, ᱟᱥᱟ ᱨᱟᱹᱯᱩᱫ ᱮᱱᱟ ᱱᱤᱛᱚᱜ ᱠᱟᱛᱷᱟ ᱟᱹᱲᱡᱟᱹᱣᱮᱱᱟ, ᱛᱟᱦᱮᱸ ᱠᱟᱱᱟ ᱫᱩᱞᱟᱹᱲ ᱥᱟᱹᱜᱟᱹᱭ᱾ ᱚᱲᱟᱜ ᱰᱷᱤᱝᱠᱤ ᱜᱮ ᱛᱟᱭᱟᱱ ᱮᱱᱟᱭ, ᱨᱟᱛᱮ ᱵᱟᱹᱭᱨᱤ ᱮᱱᱟᱭ᱾ ᱢᱟ ᱛᱚᱵᱮ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱟᱞᱮ ᱢᱚᱦᱤᱥᱱᱚᱫᱤ ᱪᱮᱠ ᱯᱳᱥᱴ ᱥᱤᱫᱩ ᱠᱟᱹᱱᱦᱩ ᱜᱷᱩᱴᱩ ᱨᱮ 11/10/2024 ᱥᱩᱠᱨᱚᱵᱟᱨ ᱦᱤᱞᱳᱜ ᱚᱠᱛᱚ ᱧᱤᱫᱟᱹ 10:30 ᱵᱟᱡᱟ ᱡᱟᱛᱨᱟ ᱧᱮᱧᱮᱞ ᱫᱚ ᱟᱞᱚᱵᱚᱱ ᱦᱤᱲᱤᱧ ᱢᱟ, ᱡᱟᱛᱨᱟ ᱧᱮᱧᱮᱞ ᱫᱚ ᱟᱞᱚᱵᱚᱱ ᱦᱤᱲᱤᱧ ᱢᱟ᱾